ᱦᱚᱞᱟ ᱢᱟ ᱥᱤᱢᱟᱜ ᱵᱤᱞᱤ ᱞᱮ ᱡᱚᱢ ᱠᱮᱫᱟ᱾ ᱟᱨ ᱛᱤᱦᱤᱧ ᱢᱟᱛᱚ ᱥᱤᱢ ᱵᱤᱞᱤ, ᱵᱟ, ᱥᱤᱢ ᱮᱸᱜᱟ ᱡᱚᱡᱚᱢ ᱥᱟᱱᱟ ᱠᱟᱱᱟ᱾ ᱥᱟᱞᱟ ᱱᱚᱣᱟ ᱦᱟᱲᱟᱢ ᱵᱤᱫᱟᱹᱞ ᱨᱮ ᱡᱚᱢ ᱧᱩ ᱠᱟᱢ, ᱚᱠᱚᱭᱮ ᱵᱟᱲᱟᱭᱟ ᱛᱤᱥᱮᱢ ᱜᱩᱡᱩᱜᱼᱟ᱾ ᱦᱟᱯᱮ ᱥᱮ ᱡᱩᱨᱤ ᱛᱤᱧ ᱦᱚᱦᱚᱣᱟᱭ ᱞᱮᱜᱮ᱾ ᱮ ᱜᱚ ᱡᱩᱨᱤ ᱛᱤᱧ᱾ ᱦᱳᱭ ᱜᱚ ᱛᱤᱨᱤ ᱛᱤᱧ᱾ ᱵᱟᱯ ᱜᱚ ᱵᱟᱯ, ᱡᱩᱨᱤ ᱛᱤᱧ ᱩᱱᱟᱹᱜ ᱫᱩᱞᱟᱹᱲᱤᱧ ᱠᱟᱱᱟ᱾ ᱮ ᱜᱚ ᱢᱟᱥᱮ, ᱛᱤᱱᱟᱹᱜ ᱮᱢ ᱫᱩᱞᱟᱹᱲᱤᱧ ᱠᱟᱱᱟ ᱦᱮᱸ? ᱱᱩᱭ ᱰᱚᱰᱷᱤᱭᱟᱹ ᱦᱟᱲᱟᱢ ᱫᱩᱞᱟᱹᱲᱮ ᱠᱷᱚᱡᱚᱜ ᱠᱟᱱᱟ᱾ ᱚᱱᱟ ᱫᱩᱞᱟᱹᱲ ᱪᱟᱵᱟᱭᱮᱱᱟ ᱰᱟᱺᱜᱩᱣᱟᱹ ᱵᱤᱫᱟᱹᱞ ᱨᱮᱜᱮ᱾ ᱱᱤᱛᱚᱜ ᱫᱚᱢ ᱦᱟᱲᱟᱢᱮᱱᱟ᱾ ᱤᱧᱟᱹᱜ ᱫᱚ ᱨᱚᱲ ᱜᱮᱛᱤᱧ ᱱᱚᱝᱠᱟᱱᱟ᱾ ᱪᱮᱫ ᱮᱢ ᱢᱮᱱᱫᱟ ᱚᱱᱟ ᱢᱮᱱ ᱢᱮ᱾ ᱟᱪᱪᱷᱟ᱾ ᱵᱚᱞᱮ ᱱᱚᱣᱟᱧ ᱢᱮᱱᱮᱫ ᱠᱟᱱ ᱛᱟᱦᱮᱸᱫ, ᱢᱚᱪᱟ ᱵᱷᱟᱹᱛᱤᱠ ᱫᱷᱟᱨᱟ ᱵᱩᱡᱩᱜ ᱠᱟᱱᱟ᱾ ᱟᱪᱪᱷᱟ᱾ ᱟᱫᱚᱧ ᱢᱮᱱᱮᱫ ᱠᱟᱱ ᱛᱟᱦᱮᱸᱫ, ᱦᱚᱞᱟ ᱫᱚ ᱥᱤᱢ ᱵᱤᱞᱤ ᱵᱚᱱ ᱡᱚᱢ ᱠᱮᱫᱟ, ᱟᱫᱚ ᱛᱮᱦᱮᱧ ᱫᱚ ᱵᱤᱞᱤ ᱮᱸᱜᱟ ᱵᱚᱱ ᱡᱚᱢᱮᱭᱟ, ᱵᱟ, ᱥᱤᱢ ᱮᱸᱜᱟ ᱵᱚᱱ ᱡᱚᱢᱮᱭᱟ᱾ ᱱᱩᱭ ᱰᱚᱰᱷᱤᱭᱟᱹ ᱦᱟᱲᱟᱢ ᱨᱚᱡᱮ ᱞᱟᱹᱜᱤᱫ ᱢᱚᱪᱟ ᱵᱟᱹᱛᱤᱭᱚᱜ ᱠᱟᱱ ᱛᱟᱭᱟ᱾ ᱵᱟᱲᱟᱭᱟᱢ ᱜᱚ, ᱦᱚᱲ ᱥᱮ ᱫᱟᱜ ᱢᱟᱹᱰᱤ ᱫᱟᱠᱟ ᱦᱚᱸ ᱵᱟᱝ ᱠᱩᱞᱟᱹᱜ ᱠᱟᱱ ᱛᱟᱠᱚᱣᱟ᱾ ᱟᱢᱮᱢ ᱱᱩᱠᱨᱤᱭᱮᱫ ᱛᱮ ᱟᱵᱚ ᱫᱚ ᱨᱚᱡᱮ ᱦᱤᱞᱳᱜ ᱡᱤᱞ, ᱦᱟᱹᱠᱩ, ᱵᱤᱞᱤ, ᱵᱤᱞᱤ ᱮᱸᱜᱟ ᱨᱚᱡᱮ ᱦᱤᱞᱳᱜ ᱵᱚᱱ ᱡᱚᱢ ᱮᱫᱟ᱾ ᱟᱪᱪᱷᱟᱢ ᱢᱮᱱᱮᱫ ᱠᱷᱟᱱ ᱫᱚ ᱟᱹᱜᱩᱭᱮ ᱢᱮ᱾ ᱦᱚᱲ ᱠᱚᱫᱚ ᱵᱟᱹᱜᱤᱭᱟᱠᱚ, ᱟᱵᱚ ᱧᱮᱞᱚᱜ ᱢᱮ᱾ ᱱᱚᱣᱟ ᱡᱤᱣᱮᱫ ᱡᱤᱣᱤ ᱨᱮ ᱵᱮᱥ ᱵᱮᱥ ᱡᱚᱢ ᱢᱮ ᱟᱨ ᱨᱟᱹᱥᱠᱟᱹ ᱨᱮ ᱛᱟᱦᱮᱱ ᱢᱮ᱾ ᱟᱪᱪᱷᱟᱢ ᱢᱮᱱ ᱠᱮᱫ ᱠᱷᱟᱡ ᱟᱹᱜᱩ ᱞᱟᱹᱜᱤᱫ ᱤᱧ ᱪᱟᱞᱟᱜ ᱠᱟᱱᱟ᱾ ᱦᱟᱲᱟᱢ, ᱟᱢ ᱜᱚᱡ ᱠᱟᱛᱮ ᱦᱚᱸ ᱵᱮᱥ ᱵᱮᱥ ᱜᱮᱞᱮ ᱡᱚᱢᱟ᱾ ᱪᱮᱫ ᱮᱢ ᱵᱩᱡᱽ ᱠᱟᱫᱟ?